ᱱᱩᱠᱩ ᱥᱟᱱᱟᱢ ᱥᱟᱱᱛᱟᱲ ᱢᱟᱹᱱᱢᱤ ᱠᱚ ᱴᱷᱮᱱ ᱤᱧ ᱱᱮᱦᱚᱨᱟ, ᱫᱮᱞᱟ ᱜᱚᱢᱠᱮ, ᱫᱮᱞᱟ ᱜᱮ ᱢᱮᱱᱟᱜᱼᱟ, ᱥᱩᱫᱷᱩ ᱡᱷᱟᱹᱯᱲᱤ ᱮᱱᱮᱡ ᱫᱚ ᱵᱟᱝ᱾ ᱡᱮ ᱡᱟᱦᱟᱸ ᱠᱚᱨᱮ ᱪᱷᱟᱹᱯᱨᱤ ᱮᱱᱮᱡ ᱠᱚ ᱥᱮ ᱥᱟᱶᱛᱟ ᱥᱚᱢᱟᱡᱽ ᱨᱮ ᱮᱱᱮᱡ ᱠᱚ ᱦᱩᱭᱩᱜ ᱠᱟᱱᱟ, ᱚᱱᱟ ᱨᱮᱜᱮ ᱟᱵᱚ ᱡᱩᱣᱟᱹᱱ ᱠᱚ ᱚᱱᱛᱮ ᱠᱚ ᱞᱟᱦᱟᱜ ᱠᱟᱱᱟ, ᱠᱤᱱᱛᱩ ᱵᱚᱸᱜᱟ ᱵᱩᱨᱩ ᱥᱮᱫ ᱫᱚ ᱵᱟᱠᱚ ᱥᱮᱴᱮᱨᱚᱜ ᱠᱟᱱᱟ᱾ ᱟᱫᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱯᱳᱭᱞᱳ ᱨᱮᱜᱮ ᱞᱟᱹᱭ ᱞᱮᱜᱮ, ᱟᱵᱚ ᱫᱚ ᱟᱹᱫᱤᱢ ᱠᱷᱮᱨᱣᱟᱞ ᱡᱟᱹᱛᱤ ᱠᱟᱱᱟ ᱵᱚᱱ ᱟᱨ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱱᱤᱛ ᱫᱷᱟᱹᱵᱤᱡ ᱡᱟᱦᱟᱸᱭ ᱫᱤᱥ ᱦᱩᱫᱤᱥ ᱠᱚ ᱮᱢᱟ ᱵᱚᱱ ᱠᱟᱱᱟ ᱟᱵᱚᱨᱮᱱ ᱡᱟᱱᱟᱢ ᱟᱭᱳ ᱵᱟᱵᱟ, ᱛᱚ ᱱᱩᱠᱩ ᱪᱮᱛᱟᱱ ᱨᱮᱜᱮ ᱤᱯᱷᱮᱠᱴ ᱫᱚ ᱛᱤᱸᱜᱩᱱᱟ ᱡᱮ ᱟᱵᱚᱨᱮᱱ ᱟᱹᱫᱤᱢ ᱠᱷᱮᱨᱣᱟᱞ ᱦᱚᱯᱚᱱ ᱠᱚ ᱚᱠᱟ ᱰᱟᱦᱟᱨ ᱛᱮᱵᱚᱱ ᱤᱫᱤ ᱠᱚᱣᱟ᱾ ᱯᱳᱭᱞᱳ ᱨᱮᱫᱚ ᱵᱚᱱ ᱩᱱᱠᱩ ᱫᱚᱵᱚᱱ ᱦᱚᱨ ᱰᱟᱦᱟᱨ ᱫᱚᱵᱚᱱ ᱩᱫᱩᱜ ᱟᱠᱚᱣᱟ, ᱟᱵᱚᱱᱟᱜ ᱩᱯᱨᱩᱢ, ᱟᱵᱚᱱᱟᱜ ᱨᱚᱲ, ᱟᱵᱚᱱᱟᱜ ᱛᱟᱲᱟᱢ ᱰᱟᱦᱟᱨ, ᱥᱚᱡᱷᱮ ᱰᱟᱦᱟᱨ, ᱟᱵᱚ ᱫᱚ ᱚᱠᱟ ᱞᱮᱠᱟ ᱰᱟᱦᱟᱨ ᱛᱮᱵᱚᱱ ᱛᱟᱲᱟᱢ ᱞᱮᱠᱷᱟᱱ ᱥᱟᱱᱛᱟᱲ ᱢᱮᱱᱛᱮ ᱵᱚᱱ ᱩᱯᱨᱩᱢᱚᱜᱼᱟ᱾ ᱱᱤᱭᱟᱹ ᱯᱳᱭᱞᱳ ᱥᱟᱱᱟᱢ ᱢᱟᱹᱡᱷᱤ ᱜᱟᱲ ᱨᱮᱱ ᱦᱚᱱ ᱠᱚ ᱦᱚᱯᱚᱱ ᱠᱚ ᱱᱤᱭᱟᱹ ᱪᱮᱫ ᱦᱩᱭᱩᱜ ᱛᱟᱠᱚᱣᱟ, ᱟᱨ ᱡᱟᱦᱮᱨ ᱜᱟᱲ ᱨᱮᱱ ᱡᱟᱦᱟᱸᱭ ᱥᱟᱱᱛᱟᱲ ᱦᱚᱯᱚᱱ ᱠᱚ ᱢᱮᱱᱟᱜ ᱠᱚᱣᱟ ᱩᱱᱠᱩ ᱦᱚᱸ ᱚᱱᱟ ᱪᱮᱫ ᱦᱩᱭᱩᱜ ᱛᱟᱠᱚᱣᱟ ᱡᱮ ᱮᱱᱮᱡ ᱥᱮᱨᱮᱧ ᱫᱚ ᱟᱵᱚᱣᱟᱜ ᱞᱟᱠᱪᱟᱨ ᱨᱮᱜᱮ ᱢᱮᱱᱟᱜᱼᱟ᱾ ᱥᱩᱫᱷᱩ ᱡᱷᱟᱹᱯᱲᱤ ᱮᱱᱮᱡ ᱫᱚ ᱵᱟᱝ, ᱟᱨᱚ ᱮᱢᱟᱱ ᱮᱢᱟᱱ ᱠᱚ ᱮᱱᱮᱡ ᱠᱚ ᱢᱮᱱᱟᱜᱼᱟ, ᱠᱤᱱᱛᱩ ᱡᱟᱦᱟᱸ ᱥᱟᱶᱛᱟ ᱵᱚᱰᱮᱜᱼᱟ ᱚᱱᱠᱟᱱᱟᱜ ᱮᱱᱮᱡ ᱠᱚ ᱛᱟᱞᱟᱛᱮ ᱟᱞᱚᱵᱚᱱ ᱫᱤᱥ ᱦᱩᱫᱤᱥ ᱟᱞᱚᱵᱚᱱ ᱮᱢᱟ ᱠᱚᱢᱟ᱾ ᱥᱚᱡᱷᱮ ᱰᱟᱦᱟᱨ, ᱥᱚᱡᱷᱮ ᱮᱱᱮᱡ ᱠᱚᱵᱚᱱ ᱩᱫᱩᱜ ᱟᱠᱚ ᱢᱟ᱾ ᱛᱟᱦᱮᱸ ᱞᱮᱱᱠᱷᱟᱱ ᱟᱵᱚ ᱥᱟᱱᱟᱢ ᱵᱤᱦᱟᱨ ᱠᱷᱚᱱᱟᱜ, ᱵᱮᱝᱜᱚᱞ ᱠᱷᱚᱱᱟᱜ, ᱡᱷᱟᱲᱠᱷᱚᱸᱰ ᱠᱷᱚᱱᱟᱜ, ᱩᱲᱤᱥᱥᱟ ᱯᱚᱱᱚᱛ ᱨᱮᱱ ᱥᱟᱱᱟᱢ ᱦᱚᱲ ᱦᱚᱸ ᱪᱮᱫ ᱫᱚᱠᱚ ᱥᱮᱬᱟ ᱡᱚᱝᱟ, ᱦᱮᱸ, ᱱᱤᱭᱟᱹ ᱜᱮ ᱥᱟᱹᱦᱤ ᱰᱟᱦᱟᱨ ᱠᱟᱱ ᱛᱟᱵᱚᱱᱟ, ᱱᱤᱭᱟᱹ ᱰᱟᱦᱟᱨ ᱛᱮᱵᱚᱱ ᱛᱟᱲᱟᱢ ᱞᱮᱠᱷᱟᱱ ᱥᱟᱱᱛᱟᱲ ᱡᱚᱛᱚᱱᱚᱜ ᱛᱟᱵᱚᱱᱟ, ᱥᱟᱱᱛᱟᱲ ᱢᱟᱹᱱᱢᱤ ᱠᱚᱠᱚ ᱢᱟᱱᱩᱥᱚᱜ ᱛᱟᱵᱚᱱᱟ, ᱟᱵᱚᱱᱟᱜ ᱡᱟᱦᱟᱸ ᱟᱹᱨᱤᱪᱟᱹᱞᱤ ᱢᱮᱱᱟᱜᱼᱟ ᱚᱱᱟ ᱫᱚ ᱡᱤᱭᱟᱹᱲ ᱛᱟᱦᱮᱱ ᱛᱟᱵᱚᱱᱟ᱾ ᱟᱫᱚ ᱱᱤᱭᱟᱹ ᱯᱳᱭᱞᱳ ᱨᱮᱜᱮ ᱞᱟᱹᱭ ᱜᱮᱭᱟ, ᱡᱟᱦᱟᱸ ᱟᱹᱛᱩ ᱟᱹᱛᱩ ᱠᱚᱨᱮ ᱱᱮᱥ ᱫᱚ ᱤᱧᱦᱚᱸ ᱢᱤᱫᱴᱟᱝ ᱴᱟᱱᱥᱟᱱ ᱡᱚᱜᱚᱛ ᱨᱤᱱᱤᱡ ᱢᱟᱹᱱᱟᱱ ᱥᱟᱹᱜᱩᱱ ᱴᱩᱰᱩ, ᱫᱤᱥᱚᱢ ᱦᱚᱲ ᱫᱚ ᱪᱟᱨᱨᱟ ᱢᱮᱱᱛᱮ ᱠᱚ ᱦᱚᱦᱚᱣᱟᱹᱧ ᱜᱮᱭᱟ᱾ ᱛᱚᱧ ᱟᱹᱪᱩᱨᱚᱜ ᱠᱟᱱᱟ, ᱧᱮᱞᱮᱫ ᱠᱚᱣᱟᱹᱧ ᱱᱚᱜᱼᱚᱭ ᱡᱮ ᱛᱮᱦᱮᱧ ᱫᱤᱥᱚᱢ ᱡᱟᱦᱮᱨ ᱞᱮ ᱢᱟᱜ ᱢᱚᱬᱮᱜ ᱠᱟᱱᱟ, ᱱᱚᱰᱮ ᱵᱟᱝ ᱵᱟᱝᱛᱮ 150 200 ᱢᱮᱱᱟᱜ ᱠᱚᱣᱟ᱾ ᱡᱚᱠᱷᱚᱱ ᱤᱧ ᱯᱟᱨᱯᱷᱚᱨᱢᱮᱱᱥ ᱤᱧ ᱪᱟᱞᱟᱜ ᱜᱮᱭᱟ, ᱚᱸᱰᱮ ᱫᱚ ᱥᱟᱭ ᱥᱟᱭ ᱦᱚᱲᱤᱧ ᱫᱤᱥᱟᱹ ᱠᱚᱣᱟ᱾ ᱛᱮᱦᱮᱧ ᱤᱧ ᱜᱚᱨᱚᱵᱽ ᱫᱩᱠ ᱠᱟᱛᱮᱧ ᱟᱹᱭᱠᱟᱹᱣ ᱮᱫᱟ, ᱥᱟᱱᱛᱟᱲ ᱱᱤᱱᱟᱹᱜ ᱵᱚᱱ ᱢᱮᱫ ᱞᱩᱛᱩᱨ ᱵᱚᱱ ᱠᱷᱟᱴᱚ ᱟᱠᱟᱫ ᱛᱟᱵᱚᱱᱟ ᱡᱮ ᱟᱵᱚᱱᱟᱜ ᱛᱟᱲᱟᱢ ᱰᱟᱦᱟᱨ ᱟᱵᱚ ᱜᱮ ᱵᱟᱵᱚᱱ ᱫᱤᱥᱟᱹᱭᱮᱫᱟ᱾ ᱟᱵᱚᱣᱟᱜ ᱛᱟᱲᱟᱢ ᱰᱟᱦᱟᱨ ᱟᱵᱚ ᱵᱟᱹᱭ ᱵᱟᱹᱭ ᱛᱮ ᱯᱟᱹᱪᱷᱞᱟᱹᱣ ᱥᱮᱫ ᱵᱚᱱ ᱤᱫᱤᱭᱮᱫ ᱛᱟᱵᱚᱱᱟ᱾ ᱱᱩᱠᱩ ᱥᱟᱱᱟᱢ ᱥᱟᱱᱛᱟᱲ ᱢᱟᱹᱱᱢᱤ ᱠᱚᱴᱷᱮᱱ ᱤᱧ ᱱᱮᱦᱚᱨᱟ, ᱫᱮᱞᱟ ᱜᱚᱢᱠᱮ, ᱫᱮᱞᱟ ᱡᱚᱦᱟᱨ ᱜᱚᱸᱥᱟᱭ ᱢᱟᱨᱟᱝ ᱵᱩᱨᱩᱣᱟᱜ ᱧᱩᱛᱩᱢ ᱛᱮ ᱥᱚᱡᱷᱮ ᱰᱟᱦᱟᱨ ᱛᱮᱵᱚᱱ ᱛᱟᱲᱟᱢ ᱢᱟ ᱟᱨ ᱥᱟᱶᱛᱟ ᱥᱚᱢᱟᱡᱽ ᱫᱚ ᱡᱤᱭᱟᱹᱲ ᱵᱚᱱ ᱫᱚᱦᱚᱭ ᱢᱟ ᱦᱤᱡᱩᱜ ᱠᱟᱱ ᱯᱤᱲᱦᱤ ᱞᱟᱹᱜᱤᱫ ᱛᱮ᱾ ᱢᱟ ᱮᱱᱠᱷᱟᱱ ᱤᱧᱟᱹᱜ ᱵᱟᱹᱡᱤᱱᱟᱛᱷ ᱟᱛᱳ ᱨᱤᱱᱤᱡ ᱢᱟᱹᱡᱷᱤ ᱵᱟᱵᱟ ᱢᱟᱱᱚᱛᱟᱱ ᱦᱚᱯᱚᱱ ᱢᱟᱱᱰᱤ ᱟᱹᱵᱤᱱ ᱫᱷᱚᱨᱚᱢ ᱜᱟᱲ ᱟᱠᱷᱲᱟ ᱨᱮ ᱥᱮᱴᱮᱨ ᱨᱮ ᱢᱮᱱᱟᱜ ᱵᱤᱱ ᱠᱷᱟᱱ ᱟᱥ ᱞᱤᱧ ᱫᱚᱦᱚᱭᱮᱫᱟ, ᱫᱷᱚᱨᱚᱢ ᱜᱟᱲ ᱨᱮᱱᱟᱜ ᱪᱷᱟᱢᱰᱟ ᱛᱮ ᱟᱹᱵᱤᱱᱟᱜ ᱡᱟᱭᱜᱟ ᱡᱩᱫᱤ ᱵᱤᱱ ᱜᱚᱴᱟᱭᱟ, ᱟᱞᱮ ᱥᱟᱶᱛᱮ ᱵᱤᱱ ᱧᱟᱯᱟᱢᱟ, ᱥᱟᱶᱛᱮ ᱥᱮᱴᱮᱨ ᱨᱮᱵᱤᱱ ᱛᱟᱦᱮᱱᱟ᱾ ᱢᱟᱱᱚᱛᱟᱱ ᱢᱟᱹᱡᱷᱤ ᱵᱟᱵᱟ ᱪᱷᱟᱢᱰᱟ ᱛᱮ ᱥᱮᱴᱮᱨ ᱟᱠᱟᱱᱟᱭ᱾ ᱵᱮᱥ ᱦᱚᱲ ᱥᱟᱞᱟᱜᱛᱮ ᱢᱟᱹᱱ ᱞᱮ ᱮᱢ ᱫᱟᱲᱮᱭᱟᱜᱼᱟ᱾ ᱢᱟᱹᱱ ᱮᱢ ᱫᱟᱲᱮᱭᱟᱜᱼᱟ᱾